ᱨᱟᱹᱥᱠᱟᱹ ᱥᱮ ᱦᱮᱯᱤᱱᱮᱥ ᱢᱤᱫᱴᱟᱝ ᱦᱩᱰᱤᱧ ᱣᱟᱨᱰ ᱠᱟᱱ ᱨᱮᱦᱚᱸ, ᱟᱹᱰᱤ ᱦᱚᱲ ᱠᱚ ᱢᱚᱱᱮᱭᱟ ᱟᱠᱚᱣᱟᱜ ᱨᱤᱭᱮᱞ ᱞᱟᱭᱤᱯᱷ ᱨᱮ ᱵᱟᱹᱱᱩᱜ ᱟᱠᱟᱫᱟ᱾ ᱢᱮᱱᱠᱷᱟᱱ ᱥᱟᱹᱨᱤ ᱠᱟᱛᱷᱟ ᱫᱚ ᱦᱩᱭᱩᱜ ᱠᱟᱱᱟ, ᱢᱮᱠᱥᱤᱢᱟᱢ ᱦᱚᱲ ᱜᱮ ᱨᱟᱹᱥᱠᱟᱹ ᱨᱮᱱᱟᱜ ᱥᱚᱴᱷᱤᱠ ᱰᱮᱯᱷᱤᱱᱮᱥᱚᱱ ᱵᱟᱝᱵᱚᱱ ᱵᱟᱲᱟᱭᱟ᱾ 99% ᱦᱚᱲᱟᱜ ᱨᱟᱹᱥᱠᱟᱹ ᱜᱮ ᱠᱳᱱᱳ ᱢᱮᱴᱮᱨᱤᱭᱟᱞ ᱥᱮ ᱵᱤᱱ ᱡᱤᱣᱤᱣᱟᱱ ᱡᱤᱱᱤᱥ ᱪᱮᱛᱟᱱ ᱛᱟᱦᱮᱱ ᱠᱷᱟᱹᱛᱤᱨ ᱜᱮ ᱨᱟᱹᱥᱠᱟᱹ ᱦᱤᱡᱩᱜ ᱨᱮᱦᱚᱸ ᱵᱟᱝ ᱠᱚ ᱥᱮᱞᱤᱵᱨᱮᱴ ᱫᱟᱲᱮᱭᱟᱜᱼᱟ᱾ ᱢᱮᱱᱠᱷᱟᱱ ᱨᱟᱹᱥᱠᱟᱹ ᱫᱚ ᱠᱳᱱᱳ ᱡᱤᱱᱤᱥ ᱯᱟᱹᱛᱤ ᱪᱮᱛᱟᱱ ᱵᱟᱝ ᱫᱚᱦᱚ ᱠᱟᱛᱮ ᱵᱷᱟᱜᱮ ᱠᱟᱹᱢᱤ ᱠᱟᱛᱮ ᱧᱟᱢ ᱛᱟᱵᱚᱱ ᱯᱮ᱾ ᱛᱮᱦᱮᱧ ᱠᱷᱚᱱ ᱴᱷᱤᱠ 3 ᱢᱟᱱᱛᱷ ᱞᱟᱦᱟ ᱥᱮ 3 ᱪᱟᱸᱫᱚ ᱞᱟᱦᱟ ᱟᱞᱮ ᱚᱞ ᱤᱛᱩᱱ ᱯᱟᱦᱴᱟ ᱥᱮᱫ ᱠᱷᱚᱱ ᱵᱟᱨᱭᱟ ᱯᱨᱚᱡᱮᱠᱴ ᱞᱮ ᱞᱚᱧᱪ ᱞᱮᱫ ᱛᱟᱦᱮᱱᱟ᱾ ᱢᱤᱫ ᱟᱱ ᱫᱚ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱟᱨ ᱢᱤᱫ ᱟᱱ ᱫᱚ ᱚᱞ ᱤᱛᱩᱱ ᱵᱤᱡᱽᱱᱮᱥ ᱵᱩᱴ ᱠᱮᱢᱯ᱾ ᱛᱚ ᱱᱚᱣᱟ ᱠᱤᱱ ᱵᱟᱨᱭᱟ ᱯᱨᱚᱡᱮᱠᱴ ᱢᱮᱥᱟ ᱠᱟᱛᱮ ᱯᱨᱟᱭ 300 ᱠᱷᱚᱱ 400 ᱦᱚᱲ ᱥᱮᱞᱮᱫ ᱟᱠᱟᱱᱟ ᱠᱚ᱾ ᱛᱚ ᱩᱱ ᱚᱠᱛᱚ ᱟᱹᱰᱤ ᱦᱚᱲ ᱜᱮ ᱱᱚᱝᱠᱟ ᱠᱚᱢᱮᱱᱴ ᱠᱟᱛᱮ ᱯᱮ ᱞᱟᱹᱭ ᱞᱮᱫ ᱛᱟᱦᱮᱱᱟ ᱡᱮ ᱱᱚᱣᱟ ᱫᱚ ᱯᱷᱮᱠ ᱯᱨᱚᱡᱮᱠᱴ ᱠᱟᱱᱟ ᱥᱮ ᱟᱹᱞᱤᱧ ᱦᱚᱲ ᱞᱤᱧ ᱥᱠᱮᱢ ᱟᱜ ᱠᱚᱣᱟ᱾ ᱛᱮᱦᱮᱧ ᱯᱷᱟᱭᱱᱟᱞᱤ ᱩᱱᱠᱩ ᱵᱚᱭᱦᱟ ᱢᱤᱥᱤ ᱠᱚ ᱨᱤᱯᱞᱟᱭ ᱮᱢ ᱨᱮᱱᱟᱜ ᱴᱟᱭᱤᱢ ᱥᱮ ᱚᱠᱛᱚ ᱦᱮᱡ ᱟᱠᱟᱱᱟ ᱢᱮᱱᱛᱮ ᱤᱧᱤᱧ ᱢᱚᱱᱮᱭᱮᱫᱟ᱾ ᱪᱮᱫᱟᱜ ᱥᱮ ᱟᱞᱮᱭᱟᱜ ᱜᱟᱭᱰᱮᱱᱥ ᱟᱨ ᱥᱟᱯᱳᱨᱴ ᱧᱟᱢ ᱠᱷᱟᱹᱛᱤᱨ ᱛᱮᱦᱮᱧ ᱟᱞᱮᱨᱮᱱ ᱟᱭᱢᱟ ᱜᱚᱴᱟᱝ ᱥᱴᱩᱰᱮᱱᱴ ᱜᱮ ᱥᱳᱥᱟᱞ ᱢᱤᱰᱤᱭᱟ ᱨᱮ ᱮᱰᱩᱠᱮᱥᱚᱱᱟᱞ ᱠᱚᱱᱴᱮᱱᱴ ᱠᱚ ᱵᱮᱱᱟᱣ ᱮᱫᱟ᱾ ᱡᱮᱞᱮᱠᱟ ᱱᱩᱭ ᱫᱚ ᱥᱤᱵᱩ ᱵᱚᱭᱦᱟ, ᱱᱚᱣᱟ ᱛᱟᱭ ᱯᱮᱡᱽ᱾ ᱱᱩᱭ ᱵᱚᱭᱦᱟ ᱫᱚ ᱴᱮᱠ ᱨᱤᱞᱮᱴᱮᱰ ᱵᱷᱤᱰᱤᱭᱳ ᱠᱚᱭ ᱵᱮᱱᱟᱣ ᱮᱫᱟᱭ᱾ ᱟᱨ ᱱᱩᱭ ᱫᱚ ᱥᱨᱤᱠᱟᱱᱛᱚ ᱵᱚᱭᱦᱟ, ᱱᱩᱭ ᱦᱚᱸ ᱴᱮᱠ ᱵᱷᱤᱰᱤᱭᱳ ᱠᱚᱭ ᱵᱮᱱᱟᱣ ᱮᱫᱟᱭ᱾ ᱱᱩᱠᱤᱱ ᱞᱮᱠᱟᱜᱮ ᱟᱨᱦᱚᱸ ᱟᱭᱢᱟ ᱦᱚᱲ ᱜᱮ ᱥᱳᱥᱟᱞ ᱢᱤᱰᱤᱭᱟ ᱨᱮ ᱮᱰᱩᱠᱮᱥᱚᱱᱟᱞ ᱵᱷᱤᱰᱤᱭᱳ ᱠᱚ ᱵᱮᱱᱟᱣ ᱮᱫᱟ᱾ ᱟᱞᱮᱨᱮᱱ 99% ᱥᱴᱩᱰᱮᱱᱴ ᱜᱮ AI ᱛᱮ ᱯᱷᱳᱴᱳ ᱡᱮᱱᱟᱨᱮᱴ, ChatGPT ᱨᱮᱱᱟᱜ ᱤᱭᱩᱡᱽ, ᱜᱨᱟᱯᱷᱤᱠᱥ ᱰᱤᱡᱟᱭᱤᱱ ᱨᱮᱱᱟᱜ ᱠᱟᱹᱢᱤ ᱥᱟᱶᱛᱮ ᱵᱷᱤᱰᱤᱭᱳ ᱮᱰᱤᱴᱤᱝ ᱪᱮᱫ ᱜᱮ ᱵᱟᱝᱠᱚ ᱫᱟᱲᱮᱭᱟᱜ ᱠᱟᱱ ᱛᱟᱦᱮᱱᱟ᱾ ᱛᱮᱦᱮᱧ 3 ᱪᱟᱸᱫᱚ ᱛᱟᱭᱚᱢ ᱟᱹᱰᱤ ᱦᱚᱲ ᱜᱮ AI ᱛᱮ ᱯᱷᱳᱴᱳ ᱡᱮᱱᱟᱨᱮᱴ ᱠᱚ ᱫᱟᱲᱮᱭᱟᱜ ᱠᱟᱱᱟ, ChatGPT ᱨᱮᱱᱟᱜ ᱤᱭᱩᱡᱽ ᱠᱚ ᱫᱟᱲᱮᱭᱟᱜ ᱠᱟᱱᱟ, ᱥᱟᱶᱛᱮ ᱵᱷᱤᱰᱤᱭᱳ ᱮᱰᱤᱴᱤᱝ ᱠᱚ ᱫᱟᱲᱮᱭᱟᱜ ᱠᱟᱱᱟ, ᱟᱨᱦᱚᱸ ᱜᱨᱟᱯᱷᱤᱠᱥ ᱰᱤᱡᱟᱭᱤᱱ ᱨᱮᱱᱟᱜ ᱠᱟᱹᱢᱤ ᱦᱚᱸᱠᱚ ᱫᱟᱲᱮᱭᱟᱜ ᱠᱟᱱᱟ᱾ ᱛᱚ ᱱᱚᱣᱟ ᱠᱚ ᱧᱮᱞ ᱠᱟᱛᱮ ᱥᱟᱹᱨᱤᱜᱮ ᱢᱚᱱᱮ ᱠᱷᱚᱱ ᱟᱹᱰᱤ ᱨᱟᱹᱥᱠᱟᱹ ᱧᱟᱢᱚᱜ ᱠᱟᱱᱟ᱾ ᱴᱷᱤᱠ ᱢᱤᱫᱴᱟᱝ ᱪᱟᱹᱥᱤ ᱞᱮᱠᱟ ᱥᱮᱛᱟᱜ ᱟᱹᱭᱩᱵ ᱢᱤᱫ ᱠᱟᱛᱮ ᱵᱟᱲᱜᱮ ᱨᱮ ᱡᱟᱦᱟᱱᱟᱜ ᱮ ᱨᱚᱦᱚᱭ ᱞᱮᱱᱠᱷᱟᱱ ᱚᱱᱟ ᱨᱮᱱᱟᱜ ᱜᱮᱞᱮ ᱵᱮᱞᱮ ᱥᱟᱵ ᱞᱮᱱᱠᱷᱟᱱ ᱡᱟᱦᱟᱸ ᱞᱮᱠᱟ ᱨᱟᱹᱥᱠᱟᱹᱭ ᱧᱟᱢᱟᱭ᱾ ᱡᱚᱦᱟᱨ ᱜᱮ ᱥᱟᱱᱟᱢ ᱵᱚᱭᱦᱟ ᱢᱤᱥᱤ ᱠᱚ, ᱛᱮᱦᱮᱧᱟᱜ ᱱᱚᱣᱟ ᱵᱷᱤᱰᱤᱭᱳ ᱨᱮ ᱥᱟᱹᱜᱩᱱ ᱫᱟᱨᱟᱢ ᱥᱟᱱᱟᱢ ᱠᱚᱜᱮ᱾ ᱤᱧ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱨᱮ 1000 ᱴᱟᱠᱟ ᱮᱢ ᱠᱟᱛᱮ 2000 ᱠᱷᱚᱱ ᱦᱚᱸ ᱡᱟᱹᱥᱛᱤ ᱨᱤᱞ ᱵᱷᱤᱰᱤᱭᱳᱧ ᱧᱟᱢ ᱟᱠᱟᱫᱟ᱾ ᱚᱱᱟ ᱥᱟᱶᱛᱮ ᱯᱨᱚᱛᱛᱮᱠ ᱥᱚᱯᱛᱟ ᱨᱮ ᱚᱱᱞᱟᱭᱤᱱ ᱠᱞᱟᱥ ᱟᱨ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱨᱮᱱᱟᱜ ᱦᱳᱣᱟᱴᱥᱮᱯ ᱜᱨᱩᱯ ᱨᱮ 70% ᱥᱟᱯᱳᱨᱴ ᱦᱚᱸᱧ ᱧᱟᱢ ᱮᱫᱟ᱾ ᱨᱤᱞ ᱫᱚ ᱯᱷᱮᱥᱵᱩᱠ, ᱤᱱᱥᱴᱟ ᱟᱨ ᱤᱭᱩᱴᱩᱵᱽ ᱨᱤᱧ ᱟᱯᱞᱳᱰ ᱮᱫᱟ᱾ 4 ᱪᱟᱸᱫᱳ ᱵᱷᱤᱛᱤᱨ ᱛᱮ ᱯᱷᱮᱥᱵᱩᱠ ᱢᱚᱱᱤᱴᱟᱭᱤᱡᱽ ᱦᱚᱸ ᱚᱱ ᱟᱠᱟᱱ ᱛᱤᱧᱟᱹ᱾ ᱥᱴᱟᱨ ᱥᱮᱴᱟᱯ ᱟᱨ ᱥᱟᱵᱥᱠᱨᱤᱯᱥᱚᱱ ᱥᱮᱴᱟᱯ ᱦᱚᱸᱧ ᱧᱟᱢ ᱟᱠᱟᱫᱟ᱾ ᱱᱤᱛ ᱫᱷᱟᱹᱵᱤᱡ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱨᱮᱱ ᱚᱱᱟᱨ ᱜᱚᱢᱠᱮ ᱛᱟᱹᱠᱤᱱ ᱟᱹᱰᱤ ᱥᱟᱯᱳᱨᱴ ᱠᱤᱱ ᱮᱢ ᱠᱟᱣᱫᱤᱧᱟ, ᱥᱟᱭ ᱥᱟᱭ ᱥᱟᱨᱦᱟᱣ᱾ ᱛᱚ ᱟᱯᱮ ᱦᱚᱸ ᱱᱤᱭᱟᱹ ᱯᱨᱚᱡᱮᱠᱴ ᱨᱮ ᱡᱚᱭᱮᱱ ᱵᱩᱡᱷᱟᱹᱣᱮᱫ ᱯᱮ ᱠᱷᱟᱱ ᱯᱮ ᱡᱚᱭᱮᱱ ᱫᱟᱲᱮᱭᱟᱜᱼᱟ᱾ ᱟᱨᱚ ᱱᱟᱣᱟ ᱱᱟᱣᱟ ᱯᱨᱚᱡᱮᱠᱴ ᱟᱹᱜᱩ ᱠᱟᱛᱮ ᱠᱤᱱ ᱦᱤᱡᱩᱜ ᱠᱟᱱᱟ ᱜᱚᱢᱠᱮ ᱛᱟᱹᱠᱤᱱ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱥᱟᱱᱟᱢ ᱠᱚᱜᱮ ᱡᱚᱦᱟᱨ᱾ ᱫᱟᱨᱟᱭ ᱠᱟᱱ 20-21 ᱡᱩᱱ ᱦᱤᱞᱳᱜ ᱤᱧ ᱡᱚᱭᱮᱱᱟ, 2024᱾ ᱯᱨᱟᱭ 76 ᱰᱮ ᱜᱟᱱ ᱦᱩᱭᱮᱱᱟ᱾ ᱢᱟᱲᱟᱝ ᱛᱮᱫᱚ ᱡᱮᱢᱚᱱ ᱯᱷᱮᱥᱵᱩᱠ ᱨᱮᱱᱟᱜ ᱡᱟᱦᱟᱸ ᱤᱱᱥᱴᱟᱜᱨᱟᱢ, ᱛᱷᱨᱮᱰ, ChatGPT, ᱡᱮᱢᱤᱱᱤ ᱵᱟᱨᱮᱛᱮ ᱪᱮᱫ ᱦᱚᱸ ᱢᱟᱲᱟᱝ ᱛᱮᱫᱚ ᱵᱟᱹᱧ ᱵᱟᱲᱟᱭ ᱛᱟᱦᱮᱸᱫ᱾ ᱯᱷᱮᱥᱵᱩᱠ ᱚᱠᱟ ᱞᱮᱠᱟᱛᱮ ᱢᱚᱱᱤᱴᱟᱭᱡᱮᱥᱚᱱ ᱦᱩᱭᱩᱜᱼᱟ, ᱚᱱᱟ ᱥᱚᱢᱵᱚᱱᱫᱷᱮ ᱦᱚᱸ ᱠᱳᱱᱳ ᱟᱭᱰᱤᱭᱟ ᱵᱟᱝ ᱛᱟᱦᱮᱸ ᱠᱟᱱ ᱛᱤᱧᱟᱹ᱾ ᱡᱟᱠ, ᱛᱮᱦᱮᱧ ᱚᱱᱚᱱᱛᱚ ᱵᱚᱭᱦᱟ ᱮᱵᱚᱝ ᱫᱩᱞᱟᱞ ᱵᱚᱭᱦᱟ, ᱚᱱᱟ ᱥᱟᱶᱛᱮ ᱟᱵᱚᱨᱮᱱ ᱡᱟᱦᱟᱸ ᱛᱤᱱᱟᱹᱜ ᱢᱮᱢᱵᱟᱨ ᱠᱚ ᱢᱟᱱᱮ ᱜᱟᱭᱤᱰ ᱞᱮᱠᱟᱛᱮ ᱤᱧ ᱫᱩᱧ ᱢᱟᱲᱟᱝ ᱠᱟᱱᱟ᱾ ᱚᱱᱟ ᱥᱟᱶᱛᱮ ᱡᱮᱢᱚᱱ ᱵᱟᱭᱱᱟᱱᱥ, ᱠᱟᱱᱵᱷᱟ, ᱵᱤᱴᱜᱮᱴ ᱣᱟᱞᱮᱴ, ᱛᱟᱨᱯᱚᱨ ᱦᱩᱭᱩᱜ ᱠᱟᱱᱟ ᱞᱤᱭᱳᱱᱟᱨᱫᱳ AI, ᱮᱢᱚᱱ ᱚᱱᱟ ᱥᱟᱶᱛᱮ ᱡᱮᱢᱚᱱ ᱴᱮᱞᱤᱜᱨᱟᱢ ᱨᱮᱱᱟᱜ ᱜᱮᱢ ᱠᱚ, ᱦᱮᱸ, ᱦᱳᱢᱥᱴᱟᱨ, ᱜᱚᱰᱥ, ᱠᱮᱴ, ᱴᱳ ᱢᱟᱨᱠᱮᱴ, ᱚᱠᱟ ᱞᱮᱠᱟᱛᱮ ᱴᱟᱥᱠ ᱠᱚ ᱯᱩᱨᱚᱱ ᱦᱩᱭᱩᱜᱼᱟ, ᱚᱱᱟ ᱠᱚ ᱥᱚᱢᱵᱚᱱᱫᱷᱮ ᱦᱚᱸ ᱱᱤᱡᱮᱨᱟᱜ ᱚᱵᱷᱤᱜᱽᱜᱚᱛᱟ ᱵᱟᱝ ᱛᱟᱦᱮᱸ ᱠᱟᱱᱟ᱾ ᱡᱟᱠ, ᱛᱮᱦᱮᱧ ᱚᱞ ᱤᱛᱩᱱ ᱥᱳᱥᱟᱞ ᱢᱤᱰᱤᱭᱟ ᱨᱮ ᱤᱧ ᱢᱮᱢᱵᱟᱨ ᱠᱟᱛᱮᱫ, ᱠᱞᱟᱥ ᱴᱤᱪᱤᱝ ᱦᱟᱛᱟᱣ ᱠᱟᱛᱮᱫ ᱟᱹᱰᱤ ᱛᱮᱫ ᱜᱮ ᱟᱹᱰᱤ ᱠᱤᱪᱷᱩ ᱜᱤᱧ ᱵᱩᱡᱷᱟᱹᱣ ᱡᱚᱝ ᱠᱟᱱᱟ᱾ ᱢᱟ ᱮᱱᱠᱷᱟᱱ ᱡᱚᱦᱟᱨ᱾ ᱡᱚᱦᱟᱨ ᱜᱮ ᱥᱟᱱᱟᱢ ᱠᱚ᱾ ᱤᱧᱟᱹᱜ ᱧᱩᱛᱩᱢ ᱫᱚ ᱥᱚᱦᱟᱜᱤ ᱦᱮᱢᱵᱨᱚᱢ᱾ ᱟᱹᱛᱩ ᱫᱤᱥᱚᱢ ᱫᱚ ᱳᱭᱮᱥᱴ ᱵᱮᱝᱜᱚᱞ, ᱠᱷᱚᱲᱜᱚᱯᱩᱨ ᱠᱷᱚᱱᱤᱧ ᱢᱮᱱᱫᱟ᱾ ᱛᱚ ᱤᱧᱟᱹᱜ ᱦᱚᱸ ᱟᱹᱰᱤ ᱫᱤᱱ ᱠᱷᱚᱱ ᱥᱳᱥᱟᱞ ᱢᱤᱰᱤᱭᱟ ᱡᱮᱢᱚᱱ ᱠᱚ ᱤᱱᱠᱟᱢᱮᱜᱼᱟ, ᱯᱷᱮᱥᱵᱩᱠ, ᱤᱱᱥᱴᱟᱜᱨᱟᱢ, ᱤᱭᱩᱴᱩᱵᱽ, ᱟᱹᱰᱤ ᱡᱟᱭᱜᱟ ᱠᱷᱚᱱᱟᱜ ᱜᱮ ᱱᱚᱝᱠᱟ ᱤᱱᱠᱟᱢ ᱫᱟᱠᱚ, ᱥᱟᱱᱟᱢ ᱦᱚᱲ ᱜᱮ ᱧᱮᱞᱚᱜ ᱠᱟᱱᱟ᱾ ᱛᱚ ᱚᱱᱠᱟᱜᱮ ᱤᱧᱟᱹᱜ ᱦᱚᱸ ᱚᱱᱠᱟ ᱤᱱᱠᱟᱢ ᱨᱮᱱᱟᱜ ᱤᱪᱪᱷᱟᱹ ᱛᱟᱦᱮᱸ ᱠᱟᱱᱟ᱾ ᱛᱚ ᱥᱚᱴᱷᱤᱠ ᱥᱮᱴᱤᱝ ᱠᱚ ᱵᱟᱝ ᱵᱟᱲᱟᱭ ᱠᱷᱟᱹᱛᱤᱨ ᱛᱮ, ᱥᱚᱴᱷᱤᱠ ᱪᱮᱫ ᱞᱮᱠᱟᱛᱮ ᱪᱮᱱᱮᱞ ᱤᱧ ᱜᱨᱳ ᱤᱫᱤ ᱛᱤᱧᱟᱹ ᱵᱟᱝ ᱵᱟᱲᱟᱭ ᱛᱮ, ᱛᱚ ᱤᱧ ᱫᱚ ᱵᱟᱝ ᱤᱧ ᱞᱟᱦᱟ ᱫᱟᱲᱮᱭᱟᱜ᱾ ᱵᱮᱥ ᱠᱤᱪᱷᱩ ᱫᱤᱱ ᱢᱟᱲᱟᱝ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱠᱚ ᱞᱚᱧᱪ ᱞᱮᱫᱟ᱾ ᱛᱚ ᱚᱱᱟ ᱯᱨᱚᱡᱮᱠᱴ ᱨᱮ ᱤᱧ ᱡᱚᱭᱮᱱ ᱛᱟᱭᱱᱚᱢ ᱤᱧ 2500 ᱴᱤ ᱨᱤᱞᱥ ᱤᱧ ᱧᱟᱢ ᱞᱮᱫᱟ᱾ ᱛᱚ ᱚᱱᱟ ᱨᱤᱞᱥ ᱵᱷᱤᱰᱤᱭᱳ ᱮᱵᱚᱝ ᱜᱚᱢᱠᱮ ᱛᱟᱹᱠᱤᱱᱟᱜ, ᱚᱱᱟ ᱚᱞ ᱤᱛᱩᱱ ᱯᱨᱚᱡᱮᱠᱴ ᱨᱮ ᱡᱟᱦᱟᱸᱭ ᱜᱚᱢᱠᱮ ᱛᱟᱹᱠᱤᱱ ᱢᱮᱱᱟᱜ ᱠᱤᱱᱟ, ᱩᱱᱠᱤᱱᱟᱜ ᱥᱟᱱᱟᱢᱟᱜ ᱜᱟᱭᱤᱰᱞᱟᱭᱤᱱ ᱮᱵᱚᱝ ᱠᱞᱟᱥ ᱮᱴᱮᱱᱰ ᱠᱟᱛᱮ ᱤᱧᱟᱹᱜ ᱢᱤᱫ ᱪᱟᱸᱫᱚ ᱢᱚᱫᱽᱫᱷᱮ ᱨᱮᱜᱮ ᱛᱚ ᱯᱷᱮᱥᱵᱩᱠ ᱢᱚᱱᱤᱴᱟᱭᱤᱡᱽ ᱚᱱ ᱠᱟᱱ ᱛᱤᱧᱟ᱾ ᱛᱚ ᱚᱱᱟ ᱥᱟᱶ ᱥᱟᱶᱛᱮ ᱟᱞᱮ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱨᱮ ᱛᱤᱱᱟᱹᱜ ᱜᱟᱱ ᱜᱮ ᱥᱴᱩᱰᱮᱱᱴ ᱢᱮᱱᱟᱜ ᱟᱠᱟᱫ ᱠᱚᱣᱟ ᱥᱮ ᱚᱱᱠᱟᱜᱮ ᱟᱭᱢᱟ ᱦᱚᱲᱟᱜ ᱜᱮ ᱢᱚᱱᱤᱴᱟᱭᱤᱡᱽ ᱚᱱ ᱠᱟᱱ ᱛᱟᱠᱚᱣᱟ᱾ ᱟᱨ ᱛᱚ ᱢᱟᱱᱮ ᱠᱞᱟᱥ ᱨᱮ ᱡᱚᱭᱮᱱ ᱯᱚᱨᱮ ᱵᱤᱵᱷᱤᱱᱱᱚ ᱨᱚᱠᱚᱢ ᱥᱩᱫᱷᱩ ᱯᱷᱮᱥᱵᱩᱠ, ᱤᱱᱥᱴᱟᱜᱨᱟᱢ ᱫᱚ ᱵᱟᱝᱜᱮ, ᱚᱱᱟ ᱥᱟᱶᱛᱮ graphic design, video editing, AI generate, ᱚᱱᱠᱟᱱᱟᱜ ᱟᱭᱢᱟ ᱨᱚᱠᱚᱢᱟᱜ ᱚᱸᱰᱮ ᱠᱷᱚᱱᱟᱜ, ᱢᱟᱱᱮ ᱪᱮᱫ ᱞᱤᱧ ᱞᱟᱹᱭᱟ, ᱵᱟᱝ ᱵᱟᱲᱟᱭ ᱛᱟᱦᱮᱱ ᱚᱱᱠᱟᱱ ᱡᱤᱱᱤᱥ ᱞᱮ ᱵᱟᱲᱟᱭ ᱡᱚᱝ ᱠᱟᱱᱟ᱾ ᱮᱵᱚᱝ ᱜᱮᱢ ᱠᱚ ᱠᱷᱚᱱᱟᱜ ᱪᱮᱫ ᱞᱮᱠᱟ ᱠᱟᱛᱮ ᱤᱱᱠᱟᱢ ᱦᱩᱭᱩᱜᱼᱟ, ᱚᱱᱟ ᱦᱚᱸᱠᱚ ᱥᱮᱬᱟ ᱟᱠᱟᱫ ᱞᱮᱭᱟ ᱮᱵᱚᱝ ᱤᱱᱠᱟᱢ ᱦᱚᱸᱞᱮ ᱤᱱᱠᱟᱢ ᱠᱟᱫᱟ᱾ ᱛᱚ ᱪᱚᱞᱚ, ᱛᱚ ᱟᱵᱚ ᱜᱤᱧ ᱞᱟᱹᱭᱟ, ᱟᱵᱚ ᱥᱟᱱᱛᱟᱲ ᱵᱚᱭᱦᱟ ᱢᱤᱥᱤ ᱠᱚ ᱡᱟᱦᱟᱸ ᱟᱞᱮ ᱞᱮᱠᱟ ᱚᱠᱚᱭ ᱦᱚᱸ ᱞᱟᱛᱟᱨ ᱨᱮ ᱢᱮᱱᱟᱜ ᱯᱮᱭᱟ, ᱛᱚ ᱵᱟᱝᱵᱚᱱ ᱵᱟᱲᱟᱭᱟ, ᱱᱚᱝᱠᱟ ᱜᱮ ᱫᱮᱞᱟ ᱞᱟᱦᱟ ᱦᱤᱡᱩᱜ ᱟᱵᱚᱱ ᱟᱨ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱡᱚᱭᱮᱱ ᱛᱟᱵᱚᱱ ᱯᱮ ᱟᱨ ᱚᱱᱠᱟ ᱞᱟᱦᱟ ᱪᱟᱞᱟᱜ ᱯᱮ᱾ ᱢᱟ ᱛᱟᱦᱚᱞᱮ ᱥᱟᱱᱟᱢ ᱠᱚ ᱡᱚᱦᱟᱨ ᱜᱮ᱾ ᱦᱟᱭ, ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱦᱩᱭᱩᱜ ᱠᱟᱱᱟ ᱢᱩᱨᱢᱩ ᱢᱚᱝᱜᱚᱞ᱾ ᱤᱧ ᱫᱚ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱨᱤᱧ ᱥᱮᱞᱮᱫ ᱟᱠᱟᱱᱟ᱾ ᱤᱧᱟᱹᱜ ᱢᱤᱫᱴᱟᱝ ᱯᱷᱮᱥᱵᱩᱠ ᱟᱭᱰᱤ ᱯᱨᱚᱯᱷᱟᱭᱤᱞ ᱢᱮᱱᱟᱜᱼᱟ, ᱱᱚᱣᱟ ᱫᱚ ᱢᱚᱱᱤᱴᱟᱭᱡᱮᱥᱚᱱ ᱚᱱ ᱟᱠᱟᱱ ᱛᱤᱧᱟ᱾ ᱢᱟᱲᱟᱝ ᱫᱚ ᱵᱟᱲᱟᱭ ᱵᱟᱝ ᱛᱟᱦᱮᱸ ᱠᱟᱱᱟ ᱯᱨᱚᱯᱷᱟᱭᱤᱞ ᱨᱮᱦᱚᱸ ᱢᱚᱱᱤᱴᱟᱭᱡᱮᱥᱚᱱ ᱚᱱᱚᱜᱼᱟ᱾ ᱛᱚᱵᱮ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱨᱮ ᱥᱮᱞᱮᱫ ᱠᱟᱛᱮ ᱟᱹᱰᱤ ᱠᱤᱪᱷᱩᱧ ᱵᱟᱲᱟᱭ ᱠᱮᱜᱼᱟ ᱟᱨ ᱱᱚᱰᱮ ᱠᱷᱚᱱ ᱠᱚᱱᱴᱮᱱᱴ ᱦᱚᱸᱧ ᱧᱟᱢ᱾ ᱡᱚᱦᱟᱨ ᱜᱮ ᱥᱟᱱᱟᱢ ᱠᱚ, ᱤᱧᱟᱹᱜ ᱧᱩᱛᱩᱢ ᱩᱯᱢᱟ ᱦᱟᱸᱥᱫᱟ᱾ ᱤᱧ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱨᱤᱱᱤᱡ ᱢᱤᱫ ᱥᱴᱩᱰᱮᱱᱴ ᱠᱟᱹᱱᱟᱹᱧ᱾ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱫᱚ ᱢᱤᱫᱴᱟᱝ ᱚᱱᱞᱟᱭᱤᱱ ᱯᱨᱚᱡᱮᱠᱴ ᱠᱟᱱᱟ᱾ ᱱᱤᱭᱟᱹ ᱯᱨᱚᱡᱮᱠᱴ ᱨᱮᱫᱚ ᱟᱞᱮ 2000 ᱜᱚᱴᱟᱝ ᱨᱤᱞᱥ ᱵᱷᱤᱰᱤᱭᱳ 1000 ᱴᱟᱠᱟ ᱛᱮᱠᱚ ᱮᱢᱟ ᱟᱠᱟᱫ ᱞᱮᱭᱟ᱾ ᱱᱚᱣᱟ ᱨᱤᱞᱥ ᱵᱷᱤᱰᱤᱭᱳ ᱯᱷᱮᱥᱵᱩᱠ, ᱤᱱᱥᱴᱟᱜᱨᱟᱢ ᱥᱮ ᱤᱭᱩᱴᱩᱵᱽ ᱨᱮ ᱟᱯᱞᱳᱰ ᱠᱟᱛᱮ ᱪᱤᱠᱟᱹᱛᱮ ᱴᱟᱠᱟ ᱞᱮ ᱤᱱᱠᱟᱢᱟ, ᱚᱱᱟ ᱠᱚ ᱥᱮᱬᱟ ᱞᱮ᱾ ᱟᱨ ᱥᱟᱹᱨᱤ ᱛᱮᱦᱚᱸ ᱱᱚᱣᱟ ᱯᱨᱚᱡᱮᱠᱴ ᱫᱚ ᱟᱹᱰᱤ ᱜᱮ ᱦᱮᱞᱯᱯᱷᱩᱞ ᱜᱮᱭᱟ᱾ ᱥᱟᱱᱰᱮ ᱠᱮ ᱥᱟᱱᱰᱮ ᱠᱞᱟᱥ ᱛᱟᱞᱟᱛᱮ Facebook page, Instagram page, YouTube channel create, ᱱᱤᱭᱟᱹ ᱯᱨᱚᱡᱮᱠᱴ ᱨᱮ ᱡᱚᱭᱮᱱ ᱯᱚᱨᱮ ᱤᱧᱟᱹᱜ ᱟᱨᱚ ᱯᱟᱨᱥᱚᱱᱟᱞ ᱤᱢᱯᱨᱩᱵᱷᱢᱮᱱᱴ ᱦᱩᱭ ᱠᱟᱱᱟ, ᱚᱱᱟ ᱫᱚ ᱠᱚᱢᱤᱭᱩᱱᱤᱠᱮᱥᱚᱱ ᱥᱠᱤᱞ᱾ ᱢᱩᱪᱟᱹᱫ ᱨᱮ ᱚᱱᱚᱱᱛᱚ ᱫᱟ ᱫᱩᱞᱟᱹᱲ ᱫᱟ ᱟᱨ ᱚᱞ ᱤᱛᱩᱱ ᱨᱮ ᱥᱟᱱᱟᱢ ᱴᱤᱢ ᱢᱮᱢᱵᱟᱨ ᱠᱚ ᱟᱭᱢᱟ ᱥᱟᱨᱦᱟᱣ᱾ ᱡᱚᱦᱟᱨ ᱜᱮ᱾